ᱡᱚᱦᱟᱨ ᱥᱟᱱᱟᱢ ᱠᱚ᱾ ᱛᱮᱦᱮᱧ ᱟᱨᱦᱚᱸ ᱥᱚᱫᱽᱜᱩᱨᱩᱵᱟᱨ, 19ᱥᱮ ᱡᱩᱱ᱾ ᱥᱚᱫᱽᱜᱩᱨᱩᱣᱟᱜ ᱠᱟᱛᱷᱟ ᱠᱚ ᱠᱟᱹᱴᱤᱡ ᱵᱚᱱ ᱜᱟᱞᱚᱪ ᱞᱮᱜᱮ᱾ ᱜᱩᱨᱩ ᱟᱹᱰᱤ ᱞᱮᱠᱟᱱ ᱠᱚ ᱢᱮᱱᱟᱜ ᱠᱚᱣᱟ᱾ ᱫᱷᱚᱨᱚᱢ ᱜᱩᱨᱩ, ᱠᱟᱨᱟᱢ ᱜᱩᱨᱩ, ᱠᱷᱮᱞᱚᱰ ᱜᱩᱨᱩ, ᱟᱭᱢᱟ ᱞᱮᱠᱟᱱ ᱜᱩᱨᱩ ᱠᱚᱜᱮ ᱢᱮᱱᱟᱜ ᱠᱚᱣᱟ᱾ ᱢᱮᱱᱠᱷᱟᱱ ᱜᱩᱨᱩ ᱠᱚᱨᱮᱱ ᱜᱩᱨᱩ, ᱜᱩᱨᱩ ᱠᱚᱨᱮᱱ ᱜᱩᱨᱩ, ᱥᱚᱫᱽᱜᱩᱨᱩ᱾ ᱥᱚᱫᱽᱜᱩᱨᱩᱵᱟᱨ, ᱜᱩᱨᱩ ᱠᱚᱨᱮᱱ ᱜᱩᱨᱩ, ᱥᱤᱨᱡᱚᱱᱤᱭᱟᱹ, ᱡᱤᱣᱤ ᱟᱯᱟᱛ᱾ ᱟᱡ ᱨᱮᱱ ᱜᱤᱫᱟᱹᱨ ᱠᱚᱭ ᱞᱟᱹᱭ ᱟᱠᱚ ᱠᱟᱱᱟ᱾ ᱪᱮᱫ ᱠᱚᱭ ᱞᱟᱹᱭ ᱟᱠᱚ ᱠᱟᱱᱟ? ᱢᱟᱹᱱᱢᱤ ᱜᱩᱨᱩ ᱠᱚᱫᱚ, ᱱᱩᱠᱩ ᱜᱩᱨᱩ ᱠᱚᱫᱚ ᱱᱚᱣᱟ ᱠᱟᱛᱷᱟ ᱠᱚ ᱵᱟᱝ ᱠᱚ ᱵᱟᱲᱟᱭᱟ, ᱥᱤᱨᱡᱚᱱ ᱨᱮᱭᱟᱜ ᱠᱟᱛᱷᱟ ᱵᱟᱝ ᱠᱚ ᱵᱟᱲᱟᱭᱟ, ᱮᱛᱚᱦᱚᱵ ᱠᱷᱚᱱ ᱢᱩᱪᱟᱹᱫ ᱨᱮᱭᱟᱜ ᱠᱟᱛᱷᱟ ᱵᱟᱝ ᱠᱚ ᱵᱟᱲᱟᱭᱟ᱾ ᱚᱱᱟᱛᱮ ᱮᱛᱚᱦᱚᱵ ᱠᱷᱚᱱ ᱢᱩᱪᱟᱹᱫ ᱠᱟᱛᱷᱟ ᱫᱚ ᱥᱤᱨᱡᱚᱱᱤᱭᱟᱹ, ᱡᱤᱣᱤ ᱟᱯᱟᱛ, ᱩᱱᱤᱜᱮ ᱞᱟᱹᱭ ᱫᱟᱲᱮᱭᱟᱜᱼᱟᱭ᱾ ᱩᱱᱤᱭᱟᱜ ᱞᱟᱹᱭ ᱠᱟᱛᱷᱟ ᱠᱚᱜᱮ ᱤᱧ ᱟᱯᱮ ᱴᱷᱮᱱᱤᱧ ᱥᱚᱫᱚᱨᱮᱭᱟ᱾ ᱪᱚᱞᱚ ᱵᱚᱱ ᱛᱟᱦᱞᱮ, ᱛᱮᱦᱮᱧ ᱥᱚᱛ ᱜᱩᱨᱩᱵᱟᱨ, ᱥᱤᱨᱡᱚᱱᱤᱭᱟᱹ ᱡᱤᱣᱤ ᱟᱯᱟᱛ ᱟᱡ ᱨᱮᱱ ᱜᱤᱫᱟᱹᱨ ᱠᱚ ᱥᱮᱪᱮᱫ ᱦᱚᱪᱚ ᱵᱟᱠᱷᱨᱟᱭ ᱞᱟᱹᱭ ᱠᱟᱜᱼᱟ, ᱫᱩᱞᱟᱹᱲ ᱵᱮᱴᱟ, ᱱᱤᱡᱮᱨᱟᱜ ᱠᱟᱞᱭᱟᱱ ᱥᱮ ᱱᱤᱡᱮᱨᱟᱜ ᱵᱷᱟᱹᱞᱟᱹᱭ ᱮᱢ ᱠᱷᱚᱡᱚᱜ ᱠᱟᱱ ᱠᱷᱟᱱ, ᱡᱷᱚᱛᱚ ᱞᱮᱠᱟᱱᱟᱜ ᱱᱮᱭᱟᱢ ᱱᱮᱢᱟᱪᱟᱨ ᱯᱟᱞᱚᱱ ᱢᱮ᱾ ᱫᱩᱞᱟᱹᱲ ᱵᱮᱴᱟ, ᱱᱤᱡᱮᱨᱟᱜ ᱵᱳᱜᱮ ᱥᱮ ᱱᱤᱡᱮᱨᱟᱜ ᱠᱟᱞᱭᱟᱱ ᱥᱮ ᱱᱤᱡᱮᱨᱟᱜ ᱱᱟᱯᱟᱭᱮᱢ ᱠᱷᱚᱡᱽ ᱠᱟᱱ ᱠᱷᱟᱱ, ᱡᱷᱚᱛᱚ ᱞᱮᱠᱟᱱᱟᱜ ᱱᱮᱭᱟᱢ ᱱᱮᱢᱟᱪᱟᱨ ᱠᱚ ᱯᱟᱞᱚᱱ ᱢᱮ᱾ ᱵᱟᱦᱟ ᱞᱮᱠᱟ ᱵᱮᱱᱟᱣ ᱞᱟᱹᱜᱤᱫ ᱥᱩᱫᱷᱚ ᱢᱟᱹᱱᱢᱤᱭᱟᱜ ᱛᱤ ᱛᱮ, ᱵᱟᱦᱟ ᱞᱮᱠᱟ ᱵᱮᱱᱟᱣ ᱞᱟᱹᱜᱤᱫ ᱥᱩᱫᱷᱚ ᱢᱟᱹᱱᱢᱤᱭᱟᱜ ᱛᱤ ᱛᱮ ᱵᱮᱱᱟᱣ ᱟᱱ ᱥᱩᱫᱷᱚ ᱡᱚᱢᱟᱜ ᱜᱮ ᱡᱚᱢ ᱢᱮ᱾ ᱥᱚᱫᱽᱜᱩᱨᱩ ᱛᱮᱦᱮᱧ ᱟᱡ ᱨᱮᱱ ᱜᱤᱫᱟᱹᱨ ᱠᱚᱭ ᱢᱮᱱ ᱟᱠᱟᱫ ᱠᱚᱣᱟ ᱡᱚᱢᱟᱜ ᱧᱩᱣᱟᱜ ᱠᱚᱨᱮᱱᱟᱜ ᱠᱟᱛᱷᱟ᱾ ᱥᱩᱫᱽᱫᱷᱚ ᱢᱟᱹᱱᱢᱤᱭᱟᱜ ᱛᱤ ᱛᱮ ᱵᱮᱱᱟᱣᱟᱱ ᱥᱩᱫᱽᱫᱷᱚ ᱡᱚᱢᱟᱜ᱾ ᱫᱩᱞᱟᱹᱲ ᱵᱮᱴᱟ, ᱱᱤᱡᱮᱨᱟᱜ ᱠᱟᱞᱭᱟᱱ ᱥᱮ ᱱᱤᱡᱮᱨᱟᱜ ᱵᱩᱜᱤ ᱥᱮ ᱱᱤᱡᱮᱨᱟᱜ ᱱᱟᱯᱟᱭ ᱮᱢ ᱠᱷᱚᱡᱚᱜ ᱠᱟᱱ ᱠᱷᱟᱱ, ᱡᱷᱚᱛᱚ ᱞᱮᱠᱟᱱᱟᱜ ᱱᱮᱭᱟᱢ ᱱᱮᱢᱟᱪᱟᱨ ᱠᱚ ᱯᱟᱞᱚᱱ ᱢᱮ᱾ ᱵᱟᱦᱟ ᱞᱮᱠᱟ ᱵᱮᱱᱟᱣ ᱞᱟᱹᱜᱤᱫ ᱥᱩᱫᱽᱫᱷᱚ ᱢᱟᱹᱱᱢᱤᱭᱟᱜ ᱛᱤ ᱛᱮ ᱵᱮᱱᱟᱣ ᱟᱱ ᱥᱩᱫᱽᱫᱷᱚ ᱡᱚᱢᱟᱜ ᱜᱮ ᱡᱚᱢ ᱢᱮ᱾ ᱥᱚᱫᱽᱜᱩᱨᱩ ᱛᱮᱦᱮᱧ ᱠᱩᱠᱞᱤ ᱨᱮ ᱢᱮᱱ ᱟᱠᱟᱫᱼᱟᱭ᱾ ᱠᱩᱠᱞᱤ ᱨᱮ ᱢᱮᱱ ᱟᱠᱟᱫᱼᱟᱭ, ᱟᱯᱮ ᱠᱚ ᱤᱧ ᱨᱮᱱ ᱜᱤᱫᱟᱹᱨ ᱠᱚ ᱱᱤᱛ ᱱᱚᱰᱮ ᱚᱠᱟᱴᱟᱜ ᱯᱟᱹᱨᱠᱟᱹᱣ ᱯᱮ ᱯᱟᱹᱨᱠᱟᱹᱣ ᱠᱟᱱᱟ, ᱡᱟᱦᱟᱸ ᱫᱚ 21 ᱡᱟᱱᱟᱢ ᱫᱷᱟᱹᱵᱤᱡ ᱟᱯᱮ ᱨᱮ ᱛᱟᱦᱮᱱᱟ? ᱟᱯᱮ ᱠᱚ ᱤᱧ ᱨᱮᱱ ᱜᱤᱫᱟᱹᱨ ᱠᱚ, ᱟᱯᱮ ᱠᱚ ᱤᱧ ᱨᱮᱱ ᱜᱤᱫᱟᱹᱨ ᱠᱚ ᱱᱤᱛ ᱱᱚᱰᱮ ᱚᱠᱟᱴᱟᱜ ᱯᱟᱹᱨᱠᱟᱹᱣ ᱯᱮ ᱯᱟᱹᱨᱠᱟᱹᱣ ᱠᱟᱱᱟ, ᱡᱟᱦᱟᱸ ᱫᱚ 21 ᱡᱟᱱᱟᱢ ᱫᱷᱟᱹᱵᱤᱡ ᱟᱯᱮ ᱨᱮ ᱛᱟᱦᱮᱱᱟ? ᱥᱚᱫᱽᱜᱩᱨᱩ ᱡᱟᱦᱟᱸ ᱠᱚᱭ ᱥᱮᱪᱮᱫᱮᱫ ᱵᱚᱱᱟ, ᱥᱚᱫᱽᱜᱩᱨᱩ ᱡᱟᱦᱟᱸ ᱠᱚᱭ ᱞᱟᱹᱭ ᱟᱵᱚ ᱠᱟᱱᱟ, ᱱᱚᱣᱟ ᱠᱚ ᱟᱵᱚ ᱵᱚ ᱟᱸᱡᱚᱢᱮᱜᱼᱟ, ᱟᱵᱚ ᱵᱚ ᱵᱩᱡᱷᱟᱹᱣᱮᱜᱼᱟ᱾ ᱚᱱᱟᱛᱮ ᱚᱱᱟ ᱯᱟᱹᱨᱠᱟᱹᱣ ᱠᱚ ᱡᱤᱣᱤ ᱟᱯᱟᱛ ᱟᱵᱚᱱᱤᱡ ᱵᱟᱵᱟ ᱥᱤᱨᱡᱚᱱᱤᱭᱟᱹ ᱡᱟᱦᱟᱸ ᱠᱚᱭ ᱢᱮᱱᱮᱜᱼᱟ, ᱡᱟᱦᱟᱸ ᱠᱚᱭ ᱯᱟᱹᱨᱠᱟᱹᱣ ᱦᱚᱪᱚᱭᱮᱫ ᱵᱚᱱ ᱫᱚ, ᱡᱟᱦᱟᱸ ᱫᱚ 21 ᱡᱚᱱᱚᱢ ᱫᱷᱟᱹᱵᱤᱡ ᱟᱯᱮ ᱨᱮ ᱛᱟᱦᱮᱱᱟ᱾ ᱛᱮᱞᱟᱨᱮ ᱥᱚᱫᱽᱜᱩᱨᱩ ᱥᱤᱨᱡᱚᱱᱤᱭᱟᱹ ᱡᱤᱣᱤ ᱟᱯᱟᱛ ᱵᱟᱵᱟ ᱪᱮᱫ ᱮ ᱢᱮᱱ ᱟᱠᱟᱜᱼᱟ? ᱛᱮᱞᱟᱨᱮ ᱢᱮᱱ ᱟᱠᱟᱜᱼᱟᱭ, ᱡᱚᱛᱷᱟᱛ ᱦᱚᱲᱢᱚ ᱢᱚᱱᱮ ᱠᱷᱚᱱ ᱟᱹᱰᱤ ᱪᱚᱨᱚᱠ ᱛᱟᱦᱮᱱ ᱨᱮᱱᱟᱜ ᱯᱟᱹᱨᱠᱟᱹᱣ ᱟᱯᱮ ᱫᱚ ᱱᱚᱰᱮ ᱠᱷᱚᱱᱟᱜ ᱜᱮᱯᱮ ᱥᱮᱪᱮᱫᱚᱜ ᱠᱟᱱᱟ᱾ ᱡᱚᱛᱷᱟᱛ ᱦᱚᱲᱢᱚ ᱢᱚᱱᱮ ᱠᱷᱚᱱ ᱟᱹᱰᱤ ᱪᱚᱨᱚᱠ ᱛᱟᱦᱮᱱ ᱨᱮᱱᱟᱜ ᱯᱟᱹᱨᱠᱟᱹᱣ ᱟᱯᱮ ᱫᱚ ᱱᱚᱰᱮ ᱠᱷᱚᱱᱟᱜ ᱜᱮᱯᱮ ᱥᱮᱪᱮᱫᱚᱜ ᱠᱟᱱᱟ ᱥᱮᱯᱮ ᱯᱟᱹᱨᱠᱟᱹᱣᱮᱫᱼᱟ᱾ ᱟᱯᱮ ᱫᱚ ᱛᱚᱣᱟ ᱪᱤᱭᱟᱹ ᱨᱤᱥᱤ ᱢᱩᱱᱤ ᱞᱮᱠᱟ᱾ ᱥᱮᱵᱟ ᱨᱮ ᱡᱟᱝ ᱦᱚᱸ ᱡᱟᱝ ᱮᱢᱚᱜ ᱦᱩᱭᱩᱜᱼᱟ᱾ ᱟᱯᱮ ᱫᱚ ᱛᱚᱣᱟ ᱪᱤᱭᱟᱹ ᱨᱤᱥᱤ ᱢᱩᱱᱤ ᱞᱮᱠᱟ ᱥᱮᱵᱟ ᱨᱮ ᱡᱟᱝ ᱦᱚᱸ ᱡᱟᱝ ᱮᱢᱚᱜ ᱦᱩᱭᱩᱜᱼᱟ᱾ ᱢᱮᱱᱠᱷᱟᱱ ᱦᱚᱲᱢᱚ ᱥᱮᱞᱮᱫ ᱨᱮᱱᱟᱜ ᱠᱟᱛᱷᱟ ᱫᱚ ᱵᱟᱝ ᱠᱟᱱᱟ᱾ ᱟᱢᱟᱜ ᱦᱚᱲᱢᱚ ᱫᱚ ᱟᱢ ᱟᱞᱚᱢ ᱞᱟᱸᱜᱟ ᱞᱤᱪᱟᱹᱲ ᱦᱚᱪᱚᱣᱟᱜᱼᱟ᱾ ᱟᱢ ᱫᱚ ᱥᱮᱞᱮᱫ ᱛᱮ 21 ᱡᱚᱱᱚᱢ ᱞᱟᱹᱜᱤᱫ ᱛᱮ ᱟᱹᱰᱤ ᱪᱚᱨᱚᱠ ᱮᱢ ᱵᱮᱱᱟᱣᱜ ᱠᱟᱱᱟ᱾ ᱚᱱᱟ ᱨᱮᱱᱟᱜ ᱯᱟᱹᱨᱠᱟᱹᱣ ᱜᱮ ᱱᱚᱰᱮ ᱠᱷᱚᱱᱮᱢ ᱥᱮᱪᱮᱫᱚᱜ ᱠᱟᱱᱟ᱾ ᱚᱱᱟ ᱯᱟᱹᱨᱠᱟᱹᱣ ᱜᱮ ᱱᱚᱰᱮ ᱠᱷᱚᱱᱮᱢ ᱠᱚᱨᱟᱣᱮᱫᱼᱟ᱾ ᱡᱚᱛᱷᱟᱛ ᱦᱚᱲᱢᱚ ᱢᱚᱱᱮ ᱠᱷᱚᱱ ᱟᱹᱰᱤ ᱪᱚᱨᱚᱠ ᱛᱟᱦᱮᱱ ᱨᱮᱱᱟᱜ ᱯᱟᱹᱨᱠᱟᱹᱣ ᱟᱯᱮ ᱫᱚ ᱱᱚᱰᱮ ᱠᱷᱚᱱᱟᱜ ᱜᱮᱯᱮ ᱥᱮᱪᱮᱫᱚᱜ ᱠᱟᱱᱟ ᱥᱮᱯᱮ ᱠᱚᱨᱟᱣᱮᱫᱼᱟ᱾ ᱟᱯᱮ ᱫᱚ ᱛᱚᱣᱟ ᱪᱤᱭᱟᱹ ᱨᱤᱥᱤ ᱢᱩᱱᱤ ᱞᱮᱠᱟ ᱥᱮᱵᱟ ᱨᱮ ᱡᱟᱝ ᱦᱚᱸ ᱡᱟᱝ ᱮᱢᱚᱜ ᱦᱩᱭᱩᱜᱼᱟ᱾ ᱢᱮᱱᱠᱷᱟᱱ ᱦᱚᱲᱢᱚ ᱥᱮᱞᱮᱫ ᱨᱮᱱᱟᱜ ᱠᱟᱛᱷᱟ ᱫᱚ ᱵᱟᱝ ᱠᱟᱱᱟ᱾ ᱟᱢᱟᱜ ᱦᱚᱲᱢᱚ ᱫᱚ ᱟᱢ ᱟᱞᱚᱢ ᱞᱟᱸᱜᱟ ᱞᱤᱪᱟᱹᱲ ᱦᱚᱪᱚᱣᱟᱜᱼᱟ᱾ ᱟᱢ ᱫᱚ ᱥᱮᱞᱮᱫ ᱛᱮ 21 ᱡᱚᱱᱚᱢ ᱞᱟᱹᱜᱤᱫ ᱛᱮ ᱟᱹᱰᱤ ᱪᱚᱨᱚᱠ ᱮᱢ ᱵᱮᱱᱟᱣᱜ ᱠᱟᱱᱟ᱾ ᱚᱱᱟ ᱨᱮᱱᱟᱜ ᱯᱟᱹᱨᱠᱟᱹᱣ ᱜᱮ ᱱᱚᱰᱮ ᱠᱷᱚᱱᱮᱢ ᱥᱮᱪᱮᱫᱚᱜ ᱠᱟᱱᱟ, ᱥᱮ ᱚᱱᱟ ᱨᱮᱱᱟᱜ ᱯᱟᱹᱨᱠᱟᱹᱣ ᱜᱮ ᱱᱚᱰᱮ ᱠᱷᱚᱱᱮᱢ ᱯᱟᱹᱨᱠᱟᱹᱣᱜ ᱠᱟᱱᱟ᱾ ᱥᱟᱨ ᱠᱟᱛᱷᱟ ᱢᱮᱱᱟᱜᱼᱟ᱾ ᱯᱳᱭᱞᱳ, ᱚᱱᱛᱚᱨ ᱥᱟᱢᱟᱝ ᱚᱜ ᱟᱹᱱᱤᱡ ᱵᱮᱱᱟᱣ ᱢᱮ᱾ ᱟᱢ ᱜᱮ ᱟᱢ ᱥᱟᱶ ᱨᱚᱯᱚᱲ ᱢᱮ᱾ ᱡᱚᱠᱷᱮᱡ ᱤᱧ ᱵᱚᱸᱜᱟᱧ ᱵᱮᱱᱟᱣᱜ ᱠᱟᱱᱟ, ᱛᱚ ᱤᱧᱟᱜ ᱛᱟᱲᱟᱢ ᱚᱠᱟ ᱞᱮᱠᱟ ᱦᱩᱭᱩᱜᱼᱟ? ᱡᱟᱦᱟᱱ ᱵᱟᱝ ᱥᱩᱫᱷᱚ ᱡᱚᱢᱟᱜ ᱧᱩᱣᱟᱜ ᱛᱚ ᱤᱧ ᱨᱮ ᱵᱟᱹᱱᱩᱜᱼᱟ? ᱚᱱᱛᱚᱨ ᱥᱟᱢᱟᱝ ᱚᱜ ᱟᱹᱱᱤᱡ ᱵᱮᱱᱟᱣᱜ ᱢᱮ᱾ ᱟᱢ ᱜᱮ ᱟᱢ ᱥᱟᱶ ᱨᱚᱯᱚᱲ ᱢᱮ᱾ ᱡᱚᱠᱷᱮᱡ ᱤᱧ ᱵᱚᱸᱜᱟᱧ ᱵᱮᱱᱟᱣᱜ ᱠᱟᱱᱟ, ᱛᱚ ᱤᱧᱟᱜ ᱛᱟᱲᱟᱢ ᱚᱠᱟ ᱞᱮᱠᱟ ᱦᱩᱭᱩᱜᱼᱟ? ᱡᱟᱦᱟᱱ ᱵᱟᱝ ᱥᱩᱫᱷᱚ ᱡᱚᱢᱟᱜ ᱧᱩᱣᱟᱜ ᱛᱚ ᱤᱧ ᱨᱮ ᱵᱟᱹᱱᱩᱜᱼᱟ? ᱫᱚᱥᱟᱨ, ᱟᱢᱟᱜ ᱦᱟᱯᱮᱱ 21 ᱡᱟᱱᱟᱢ ᱞᱟᱹᱜᱤᱫ ᱛᱮ ᱥᱚᱨᱮᱥ ᱵᱮᱱᱟᱣ ᱮᱢ ᱠᱷᱚᱡᱽ ᱠᱟᱱ ᱠᱷᱟᱱ, ᱪᱷᱤᱛᱟᱹ, ᱠᱟᱹᱯᱩ, ᱦᱤᱥᱤ, ᱰᱩᱢᱱᱤ, ᱫᱟᱱᱜᱤ, ᱯᱩᱰᱜᱤ ᱠᱚ ᱞᱮᱠᱟ ᱟᱢᱟᱜ ᱡᱟᱦᱟᱸ ᱜᱮ ᱢᱮᱱᱟᱜ, ᱚᱱᱟ ᱠᱚ ᱵᱷᱚᱜᱟᱱ ᱦᱟᱲᱟᱢᱟᱜ ᱟᱵᱟᱦᱟᱜ ᱨᱮ ᱡᱷᱚᱛᱚ ᱥᱩᱯᱩᱨᱩᱫ ᱠᱟᱜ ᱢᱮ᱾ ᱯᱟᱲᱦᱟᱣ ᱞᱟᱹᱜᱤᱫ ᱛᱮ ᱚᱠᱟ ᱦᱚᱸ ᱵᱟᱦᱟᱱᱟ ᱵᱟᱹᱡᱤ ᱟᱞᱚᱢ ᱫᱮᱠᱷᱟᱣᱟ᱾ ᱛᱮᱦᱮᱧ ᱥᱤᱨᱡᱚᱱᱤᱭᱟᱹ ᱥᱚᱫᱜᱩᱨᱩ ᱡᱤᱣᱤ ᱟᱯᱟᱛ ᱡᱤᱣᱤ ᱵᱟᱠᱷᱩᱞ ᱠᱷᱚᱱ ᱫᱷᱟᱹᱨᱛᱤᱯᱩᱨᱤ ᱛᱮ ᱦᱮᱡ ᱠᱟᱛᱮ ᱟᱡ ᱨᱮᱱ ᱜᱤᱫᱟᱹᱨ ᱠᱚᱭ ᱢᱮᱛᱟ ᱠᱚ ᱠᱟᱱᱟ, ᱟᱢᱟᱜ ᱦᱟᱯᱮᱱ ᱵᱷᱚᱵᱤᱥᱥᱚᱛ 21 ᱡᱚᱱᱚᱢ ᱞᱟᱹᱜᱤᱫ ᱛᱮ ᱥᱚᱨᱮᱥ ᱵᱮᱱᱟᱣ ᱮᱢ ᱠᱷᱚᱡᱚᱜ ᱠᱟᱱ ᱠᱷᱟᱱ, ᱪᱷᱤᱛᱟᱹ, ᱠᱟᱹᱯᱩ, ᱦᱤᱥᱤ, ᱰᱩᱢᱱᱤ, ᱫᱟᱱᱜᱤ, ᱯᱩᱸᱰᱜᱤ ᱠᱚ ᱞᱮᱠᱟ ᱟᱢᱟᱜ ᱡᱟᱦᱟᱸ ᱜᱮ ᱢᱮᱱᱟᱜ, ᱵᱷᱚᱜᱟᱱ ᱦᱟᱲᱟᱢᱟᱜ ᱟᱵᱟᱦᱟᱜ ᱨᱮ ᱡᱷᱚᱛᱚ ᱥᱳᱯᱳᱨᱳᱫ ᱠᱟᱜ ᱢᱮ᱾ ᱯᱟᱲᱦᱟᱣ ᱞᱟᱹᱜᱤᱫ ᱛᱮ ᱚᱠᱟ ᱦᱚᱸ ᱵᱟᱦᱟᱱᱟ ᱵᱟᱹᱡᱤ ᱟᱞᱚᱢ ᱫᱮᱠᱷᱟᱣᱟ᱾ ᱦᱳᱭ, ᱪᱚᱞᱚ ᱟᱯᱮ ᱞᱟᱦᱟᱜ ᱯᱮ, ᱤᱧ ᱪᱟᱞᱟᱜ ᱠᱟᱹᱱᱟᱹᱧ᱾ ᱚᱠᱟ ᱛᱮᱦᱮᱧᱮᱢ ᱠᱚᱨᱟᱣᱟᱢ ᱵᱷᱟᱹᱵᱤᱛ ᱟᱠᱟᱫᱼᱟ, ᱱᱤᱛ ᱜᱮ ᱠᱚᱨᱟᱣ ᱢᱮ᱾ ᱛᱮᱦᱮᱧ ᱵᱟᱝ ᱛᱚ ᱛᱤᱥ ᱦᱚᱸ ᱵᱟᱝ, ᱱᱤᱛ ᱵᱟᱝ ᱛᱚ ᱛᱤᱥ ᱦᱚᱸ ᱵᱟᱝ᱾ ᱛᱷᱩᱢ ᱢᱮᱱᱟᱜᱼᱟ᱾ ᱛᱷᱩᱢ ᱵᱟᱵᱟᱭ ᱥᱤᱨᱡᱚᱱᱤᱭᱟᱹᱭ ᱮᱢ ᱟᱠᱟᱫᱼᱟ ᱛᱷᱩᱢ᱾ ᱟᱫᱤ ᱟᱨ ᱚᱱᱟᱫᱤ ᱨᱩᱯ ᱜᱚᱲᱦᱚᱱ ᱨᱮᱱᱟᱜ ᱩᱭᱦᱟᱹᱨ ᱛᱟᱞᱟᱛᱮ ᱱᱤᱡᱮᱨᱟᱜ ᱫᱷᱚᱨᱚᱢ ᱜᱮ ᱟᱯᱱᱟᱨ ᱢᱮ᱾ ᱱᱤᱡᱮᱨᱟᱜ ᱫᱷᱚᱨᱚᱢ ᱜᱮ ᱟᱯᱱᱟᱨ ᱟᱹᱱᱤᱡ ᱥᱩᱫᱷᱚᱛᱟ ᱟᱨ ᱥᱮᱞᱮᱫᱤᱭᱟᱹ ᱫᱷᱮᱭᱟᱱᱤ ᱵᱷᱟᱹᱵᱤᱜ ᱢᱮ᱾ ᱟᱢ ᱛᱮᱫ ᱛᱮ ᱟᱢ ᱡᱩᱫᱤ ᱵᱟᱢ ᱛᱷᱩᱢ ᱡᱚᱝᱟᱜᱼᱟ, ᱱᱤᱛ ᱨᱮᱱ ᱢᱟᱹᱱᱢᱤ ᱠᱚ ᱢᱟ ᱧᱮᱞ ᱠᱚᱯᱮ, ᱜᱚᱴᱟ ᱪᱟᱹᱨᱤ ᱠᱩᱱᱤᱭᱟᱹ ᱜᱚᱴᱟ ᱠᱚᱭᱚᱜ ᱯᱮ᱾ ᱚᱠᱚᱭ ᱦᱚᱸ ᱢᱟᱹᱱ ᱮᱢᱚᱜ ᱞᱟᱹᱜᱤᱫ ᱛᱮᱭᱟᱨ ᱵᱟᱹᱱᱩᱜ ᱠᱚᱣᱟ᱾ ᱡᱷᱚᱛᱚ ᱜᱮ ᱢᱟᱹᱱ ᱦᱟᱛᱟᱣ ᱞᱟᱹᱜᱤᱫ ᱛᱮᱭᱟᱨ᱾ ᱚᱠᱚᱭ ᱦᱚᱸ ᱛᱷᱩᱢ ᱮᱢᱚᱜ ᱞᱟᱹᱜᱤᱫ ᱛᱮᱭᱟᱨ ᱵᱟᱹᱱᱩᱜ ᱠᱚᱣᱟ᱾ ᱡᱷᱚᱛᱚ ᱜᱮ ᱛᱷᱩᱢ ᱦᱟᱛᱟᱣ ᱞᱟᱹᱜᱤᱫ ᱛᱮᱭᱟᱨ ᱢᱮᱱᱟᱜ ᱠᱚᱣᱟ᱾ ᱚᱱᱟᱛᱮ ᱵᱟᱵᱟᱣᱟᱜ ᱛᱷᱩᱢ᱾ ᱟᱫᱤ ᱟᱨ ᱚᱱᱟᱫᱤ ᱨᱩᱯ ᱜᱚᱲᱦᱚᱱ ᱨᱮᱱᱟᱜ ᱩᱭᱦᱟᱹᱨ ᱛᱟᱞᱟᱛᱮ ᱱᱤᱡᱮᱨᱟᱜ ᱫᱷᱚᱨᱚᱢ ᱜᱮ ᱟᱯᱱᱟᱨ ᱟᱹᱱᱤᱡ ᱥᱩᱫᱷᱚᱛᱟ ᱟᱨ ᱥᱮᱞᱮᱫᱤᱭᱟᱹ ᱫᱷᱮᱭᱟᱱᱤ ᱵᱷᱟᱹᱵᱤᱜ ᱢᱮ᱾ ᱟᱢᱟᱜ ᱫᱟᱭᱟ ᱢᱟᱭᱟᱛᱮ ᱥᱮᱭᱟᱱ ᱠᱚᱠᱚ ᱫᱷᱮᱭᱟᱱᱚᱜ ᱠᱟᱱ, ᱫᱮᱥᱮ ᱤᱧ ᱦᱚᱸ ᱟᱹᱠᱤᱞ ᱮᱢᱟᱹᱧ ᱢᱮ᱾ ᱵᱟᱝ ᱮᱲᱮ ᱠᱚᱣᱟᱜ ᱫᱷᱚᱨᱚᱢ ᱠᱟᱱᱟ ᱥᱩᱫᱷᱚᱛᱟ᱾ ᱥᱤᱨᱡᱚᱱᱤᱭᱟᱹ ᱵᱟᱵᱟ ᱡᱤᱣᱤ ᱟᱯᱟᱛᱮ ᱢᱮᱱ ᱟᱠᱟᱫᱼᱟ ᱟᱡ ᱨᱮᱱ ᱜᱤᱫᱽᱨᱟᱹ ᱠᱚ ᱵᱟᱠᱷᱨᱟ, ᱵᱟᱢ ᱮᱲᱮ ᱠᱚᱣᱟᱜ ᱫᱷᱚᱨᱚᱢ ᱠᱟᱱᱟ ᱥᱩᱫᱷᱚᱛᱟ᱾ ᱚᱥᱩᱫᱷᱚᱛᱟ ᱫᱚ ᱮᱴᱟᱜ ᱠᱚᱣᱟᱜ ᱫᱷᱚᱨᱚᱢ ᱠᱟᱱᱟ᱾ ᱡᱟᱦᱟᱸ ᱥᱩᱫᱷᱚᱛᱟ ᱠᱚ ᱟᱯᱱᱟᱨ ᱦᱚᱲ ᱠᱚ ᱴᱷᱮᱱ ᱢᱩᱥᱠᱤᱞ ᱵᱩᱡᱷᱟᱹᱜᱼᱟ, ᱚᱱᱟᱜᱮ ᱟᱯᱮ ᱜᱤᱫᱟᱹᱨ ᱠᱚ ᱴᱷᱮᱱ ᱟᱹᱰᱤ ᱥᱚᱨᱚᱲᱟ᱾ ᱪᱮᱫᱟᱜ ᱥᱮ ᱩᱭᱦᱟᱹᱨ ᱦᱮᱡ ᱟᱠᱟᱱᱟ ᱡᱮ ᱤᱧᱟᱹᱜ ᱵᱟᱥᱛᱚᱵ ᱡᱤᱣᱤ ᱨᱩᱯ ᱫᱚ ᱡᱚᱛᱷᱟᱛ ᱥᱩᱫᱷᱚ ᱜᱮ ᱠᱟᱱᱟ᱾ ᱵᱟᱢ ᱮᱲᱮ ᱠᱚᱣᱟᱜ ᱫᱷᱚᱨᱚᱢ ᱠᱟᱱᱟ ᱥᱩᱫᱷᱚᱛᱟ᱾ ᱚᱥᱩᱫᱷᱚᱛᱟ ᱫᱚ ᱮᱴᱟᱜ ᱠᱚᱣᱟᱜ ᱫᱷᱚᱨᱚᱢ ᱠᱟᱱᱟ᱾ ᱡᱟᱦᱟᱸ ᱥᱩᱫᱷᱚᱛᱟ ᱠᱚ ᱟᱯᱱᱟᱨ ᱦᱚᱲ ᱠᱚ ᱴᱷᱮᱱ ᱢᱩᱥᱠᱤᱞ ᱵᱩᱡᱷᱟᱹᱜᱼᱟ, ᱚᱱᱟᱜᱮ ᱟᱯᱮ ᱜᱤᱫᱟᱹᱨ ᱠᱚ ᱴᱷᱮᱱ ᱟᱹᱰᱤ ᱥᱚᱨᱚᱲᱟ᱾ ᱪᱮᱫᱟᱜ ᱥᱮ ᱩᱭᱦᱟᱹᱨ ᱦᱮᱡ ᱟᱠᱟᱱᱟ ᱡᱮ ᱤᱧᱟᱹᱜ ᱵᱟᱥᱛᱚᱵ ᱡᱤᱣᱤ ᱨᱩᱯ ᱫᱚ ᱡᱚᱛᱷᱟᱛ ᱟᱨ ᱥᱩᱫᱷᱚᱛᱟ ᱜᱮ ᱠᱟᱱᱟ᱾ ᱚᱱᱟᱫᱤ ᱨᱩᱯ ᱥᱩᱫᱷᱚᱛᱟ ᱡᱤᱣᱤ ᱜᱮ ᱟᱨ ᱟᱫᱤ ᱨᱩᱯ ᱥᱩᱫᱷᱚᱛᱟ ᱫᱮᱵᱛᱟ ᱜᱮ, ᱢᱮᱱᱮᱫ ᱵᱚᱸᱜᱟ ᱜᱮ᱾ ᱢᱤᱫᱴᱮᱱ ᱥᱮᱨᱮᱧ ᱠᱟᱛᱷᱟ ᱨᱮ ᱢᱮᱱᱟᱜᱼᱟ, ᱢᱟᱹᱱᱢᱤᱭᱟᱜ ᱫᱩᱱᱤᱭᱟᱹ ᱨᱮ ᱢᱟᱹᱱᱢᱤ ᱜᱮ ᱵᱚᱸᱜᱟ ᱫᱚ᱾ ᱯᱚᱨᱤᱥᱛᱷᱤᱛᱤ ᱚᱝᱥᱟᱨ ᱯᱟᱞᱮ ᱱᱚᱝᱠᱟ ᱠᱚ ᱥᱮᱨᱮᱧ ᱟᱠᱟᱫᱼᱟ, ᱦᱟᱯᱲᱟᱢ ᱠᱚᱣᱟᱜ ᱜᱮ ᱥᱮᱨᱮᱧ᱾ ᱚᱱᱟ ᱠᱟᱛᱷᱟ ᱠᱚᱜᱮ ᱱᱚᱰᱮ ᱧᱟᱢᱚᱜ ᱠᱟᱱᱟ᱾ ᱚᱱᱟᱫᱤ ᱨᱩᱯ ᱥᱩᱫᱷᱚᱛᱟ ᱡᱤᱣᱤ ᱜᱮ ᱟᱨ ᱟᱹᱫᱤ ᱨᱩᱯ ᱥᱩᱫᱷᱚᱛᱟ ᱫᱮᱵᱛᱟ ᱜᱮ ᱥᱮ ᱵᱚᱸᱜᱟ ᱠᱚᱜᱮ᱾ ᱱᱤᱛᱚᱜᱟᱜ ᱢᱩᱪᱟᱹᱫ ᱡᱚᱱᱚᱢ ᱦᱚᱸ ᱥᱩᱫᱷᱚ ᱵᱟᱢ ᱮᱲᱮ ᱡᱤᱭᱚᱱ ᱠᱟᱱᱟ᱾ ᱱᱤᱛᱚᱜᱟᱜ ᱢᱩᱪᱟᱹᱫ ᱡᱚᱱᱚᱢ ᱥᱩᱫᱷᱚ ᱵᱟᱝ ᱮᱲᱮ ᱡᱤᱭᱚᱱ ᱠᱟᱱᱟ᱾ ᱚᱱᱟᱛᱮ ᱥᱩᱫᱷᱚᱛᱟ ᱜᱮ ᱵᱟᱝ ᱮᱲᱮ ᱡᱤᱭᱚᱱ ᱨᱮᱱᱟᱜ ᱯᱟᱨᱥᱚᱱᱟᱞᱤᱴᱤ ᱠᱟᱱᱟ᱾ ᱚᱱᱟᱛᱮ ᱥᱩᱫᱷᱚᱛᱟ ᱜᱮ ᱵᱟᱢ ᱮᱲᱮ ᱡᱤᱭᱚᱱ ᱨᱮᱱᱟᱜ ᱯᱟᱨᱥᱚᱱᱟᱞᱤᱴᱤ ᱠᱟᱱᱟ᱾ ᱡᱟᱦᱟᱸᱭ ᱥᱩᱫᱷᱚᱜ ᱟᱭ, ᱩᱱᱤᱜᱮ ᱫᱷᱟᱹᱱᱤ ᱠᱟᱱᱟᱭ, ᱯᱩᱰᱜᱤ ᱵᱮᱱᱟᱣ ᱟᱭ᱾ ᱩᱱᱤᱜᱮ ᱫᱷᱟᱹᱱᱤ ᱠᱟᱱᱟᱭ, ᱦᱤᱥᱤ ᱰᱩᱢᱱᱤ ᱯᱩᱰᱜᱤ ᱵᱮᱱᱟᱣ ᱟᱭ᱾ ᱥᱤᱨᱡᱚᱱᱤᱭᱟᱹ ᱥᱚᱫᱽᱜᱩᱨᱩᱣᱟᱜ ᱦᱤᱛᱞᱟᱹᱭ ᱥᱚᱨᱚᱲ ᱥᱮᱞᱮᱫᱤᱭᱟᱹ ᱞᱟᱹᱭ ᱠᱟᱛᱮ ᱞᱮᱵᱲᱮᱡ ᱠᱚ ᱟᱞᱚᱢ ᱚᱨ ᱟᱹᱜᱩᱭᱟ᱾ ᱫᱟᱲᱮ ᱨᱩᱯ ᱟᱹᱱᱤᱡ ᱵᱮᱱᱟᱣ ᱢᱮ᱾ ᱥᱚᱨᱚᱲ ᱥᱮᱞᱮᱫᱤᱭᱟᱹ ᱞᱟᱹᱭ ᱠᱟᱛᱮ ᱞᱮᱵᱲᱮᱡ ᱠᱚ ᱟᱞᱚᱢ ᱚᱨ ᱟᱹᱜᱩᱭᱟ᱾ ᱫᱟᱲᱮ ᱨᱩᱯ ᱟᱹᱱᱤᱡ ᱵᱮᱱᱟᱣ ᱢᱮ᱾ ᱟᱸᱡᱚᱢ ᱠᱮᱜᱼᱟ ᱵᱚᱱ ᱥᱚᱛ ᱜᱩᱨᱩ ᱵᱟᱵᱟᱣᱟᱜ ᱠᱟᱛᱷᱟ᱾ ᱯᱨᱚᱛᱛᱮᱠᱴᱤ ᱜᱩᱨᱩᱵᱟᱨ ᱜᱮ ᱥᱚᱛ ᱜᱩᱨᱩᱣᱟᱜ ᱠᱟᱛᱷᱟ ᱛᱟᱦᱮᱱ ᱠᱟᱱᱟ᱾ ᱡᱟᱦᱟᱸᱭ ᱠᱚᱣᱟᱜ ᱢᱚᱞᱚᱝ ᱨᱮ ᱢᱮᱱᱟᱜᱼᱟ, ᱩᱱᱠᱩ ᱫᱚᱵᱚᱱ ᱧᱟᱢ ᱜᱮᱭᱟ᱾ ᱡᱟᱦᱟᱸᱭᱟᱜ ᱢᱚᱞᱚᱝ ᱨᱮ ᱵᱟᱹᱱᱩᱜᱼᱟ, ᱩᱱᱠᱩ ᱫᱚ ᱵᱟᱵᱚᱱ ᱧᱟᱢᱟ᱾ ᱡᱟᱦᱟᱸᱭ ᱫᱟᱯᱚᱨ ᱡᱩᱜᱽ ᱨᱮᱭᱟᱜ ᱯᱩᱭᱞᱩ ᱢᱟᱦᱟ ᱦᱤᱞᱚᱜ ᱠᱷᱚᱱ ᱥᱤᱨᱡᱚᱱᱤᱭᱟᱹᱭ ᱩᱭᱦᱟᱹᱨ ᱞᱮᱫᱮᱭᱟ, ᱥᱤᱨᱡᱚᱱᱤᱭᱟᱹ ᱦᱟᱜ ᱧᱩᱛᱩᱢ ᱛᱮ ᱥᱩᱱᱩᱢ ᱥᱤᱸᱫᱩᱨᱮ ᱴᱤᱰᱟᱹᱜ ᱞᱮᱫᱼᱟ᱾ ᱥᱤᱨᱡᱚᱱᱤᱭᱟᱹ ᱧᱩᱛᱩᱢ ᱛᱮ ᱡᱟᱦᱟᱸ ᱡᱟᱦᱟᱸ ᱠᱚᱜᱮ ᱥᱩᱯᱩᱨᱩᱫ ᱞᱮᱫᱼᱟ, ᱩᱱᱤᱜᱮ ᱱᱚᱣᱟ ᱥᱟᱹᱜᱩᱱ ᱡᱩᱜᱽ ᱨᱮ ᱩᱱᱤᱜᱮ ᱥᱚᱛᱜᱩᱨᱩᱣᱟᱜ ᱠᱟᱛᱷᱟ ᱠᱚᱭ ᱵᱩᱡᱷᱟᱹᱣ ᱫᱟᱲᱮᱭᱟᱜᱼᱟ᱾ ᱯᱟᱞᱮᱱ ᱵᱩᱡᱽ ᱥᱩᱡᱽ ᱠᱟᱛᱮ ᱵᱚᱱ ᱟᱹᱭᱠᱟᱹᱣ ᱧᱟᱢ ᱫᱟᱲᱮᱭᱟᱜᱼᱟ᱾ ᱢᱟ ᱮᱱᱠᱷᱟᱱ ᱥᱟᱱᱟᱢ ᱜᱮ ᱟᱹᱰᱤ ᱱᱟᱯᱟᱭ ᱛᱟᱦᱮᱱ ᱛᱟᱵᱚᱱ ᱯᱮ, ᱥᱚᱛᱜᱩᱨᱩᱣᱟᱜ ᱛᱷᱩᱢ ᱦᱟᱛᱟᱣ ᱯᱮ, ᱟᱹᱰᱤ ᱨᱟᱹᱥᱠᱟᱹ ᱨᱮ ᱛᱟᱦᱮᱱ ᱯᱮ᱾ ᱫᱟᱨᱟᱭ ᱠᱟᱱᱟ ᱥᱚᱛ ᱡᱩᱜᱽ᱾ ᱢᱟ ᱮᱱᱠᱷᱟᱱ ᱥᱟᱱᱟᱢ ᱠᱚ ᱟᱹᱰᱤ ᱟᱹᱰᱤ ᱫᱩᱞᱟᱹᱲ ᱡᱚᱦᱟᱨ, ᱜᱩᱱᱢᱟᱱ ᱡᱚᱦᱟᱨ, ᱡᱤᱣᱤ ᱥᱟᱹᱜᱟᱹᱭ ᱨᱮᱭᱟᱜ ᱫᱩᱞᱟᱹᱲ ᱡᱚᱦᱟᱨ᱾